ᱱᱩᱭ ᱫᱤᱠᱩ ᱫᱚᱭ ᱢᱮᱱᱫᱟ, "ᱤᱧ ᱫᱚ ᱦᱟᱺᱰᱤ ᱧᱩᱧ ᱦᱮᱡ ᱞᱮᱱᱟ", ᱞᱮᱠᱤᱱ ᱱᱩᱭ ᱠᱟᱪᱷᱟ ᱨᱮ ᱦᱟᱺᱰᱤ ᱠᱤᱨᱤᱧᱮᱫ ᱠᱟᱱ ᱛᱟᱦᱮᱸᱫ, ᱵᱩᱡᱷᱟᱹᱣ ᱜᱮ ᱵᱟᱝ ᱧᱟᱢᱚᱜ ᱠᱟᱱᱟ, ᱪᱮᱫ ᱞᱮᱠᱟᱱ ᱦᱟᱺᱰᱤ ᱵᱟᱝ? ᱦᱮᱸ, ᱪᱟᱞᱟᱜ ᱟᱹᱧ ᱦᱟᱸᱜ, ᱵᱟᱹᱧ ᱟᱫᱚᱜᱚᱜ ᱠᱟᱱᱟ ᱥᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱱᱚᱣᱟ ᱡᱟᱦᱟᱸ ᱜᱷᱚᱴᱚᱱᱟᱧ ᱞᱟᱹᱭ ᱟᱵᱚᱱ ᱠᱟᱱᱟ ᱱᱟᱦᱟᱜ, ᱱᱚᱣᱟ ᱜᱷᱚᱴᱚᱱᱟ ᱫᱚ ᱠᱟᱱᱟ ᱱᱟᱦᱟᱜ ᱯᱟᱦᱟᱲᱤᱭᱟ ᱜᱟᱰᱟ ᱴᱚᱞᱟ᱾ ᱟᱛᱳ ᱨᱮᱱᱟᱜ ᱧᱩᱛᱩᱢ ᱫᱚᱠᱚ ᱢᱮᱛᱟᱜ ᱠᱟᱱᱟ ᱯᱟᱦᱟᱲᱤᱭᱟ ᱜᱟᱰᱟ ᱴᱚᱞᱟ, ᱟᱨ ᱛᱷᱟᱱᱟ ᱦᱩᱭᱩᱜ ᱠᱟᱱᱟ ᱨᱟᱹᱣᱴᱟ᱾ ᱦᱮᱸ ᱜᱟᱛᱮ ᱠᱚ, ᱛᱷᱟᱱᱟ ᱦᱩᱭᱩᱜ ᱠᱟᱱᱟ ᱨᱟᱹᱣᱴᱟ, ᱟᱨ ᱡᱟᱦᱟᱸ ᱡᱮᱞᱟ ᱨᱮᱱᱟᱜ ᱧᱩᱛᱩᱢ ᱫᱚ ᱦᱩᱭᱩᱜ ᱠᱟᱱᱟ ᱯᱩᱨᱱᱤᱭᱟ, ᱟᱨ ᱯᱚᱱᱚᱛ ᱫᱚ ᱯᱟᱲᱟᱜ ᱠᱟᱱᱟ ᱵᱤᱦᱟᱨ᱾ ᱦᱮᱸ ᱜᱟᱛᱮ ᱠᱚ, ᱱᱚᱣᱟ ᱵᱤᱦᱟᱨ ᱱᱟᱠᱷᱟ ᱨᱮᱫᱚ ᱟᱹᱰᱤ ᱛᱮ ᱟᱹᱰᱤ ᱵᱟᱹᱲᱛᱤ ᱜᱮ ᱧᱮᱞᱚᱜᱚᱜ ᱠᱟᱱᱟ, ᱟᱨ ᱟᱹᱰᱤ ᱵᱟᱹᱲᱛᱤ ᱜᱮ ᱱᱚᱝᱠᱟ ᱦᱟᱺᱰᱤ ᱯᱟᱹᱣᱨᱟᱹ ᱠᱚ ᱟᱹᱠᱷᱨᱤᱧᱮᱫ ᱠᱟᱱᱟ, ᱥᱮ ᱱᱚᱝᱠᱟ ᱪᱷᱟᱹᱛᱤᱠ ᱡᱟᱹᱛ ᱥᱟᱶ ᱛᱮᱠᱚ ᱥᱟᱵ ᱧᱟᱢ ᱦᱚᱪᱚ ᱠᱟᱱᱟ᱾ ᱴᱷᱤᱠ ᱜᱮᱭᱟ, ᱛᱚ ᱭᱟᱨ ᱜᱟᱛᱮ ᱠᱚ, ᱟᱵᱚ ᱵᱚᱱ ᱵᱟᱲᱟᱭ ᱜᱮᱭᱟ ᱡᱮ ᱵᱚᱞᱮ ᱟᱵᱚᱣᱟᱜ ᱟᱯᱱᱟᱨᱟᱜ ᱞᱟᱡ ᱯᱮᱨᱮᱡ ᱞᱟᱹᱜᱤᱫ ᱟᱹᱰᱤ ᱟᱭᱢᱟ ᱨᱚᱠᱚᱢ ᱠᱟᱹᱢᱤ ᱵᱚᱱ ᱵᱮᱵᱚᱥᱛᱷᱟ ᱡᱚᱝᱟᱜᱼᱟ ᱥᱮ ᱠᱟᱹᱢᱤ ᱵᱚᱱ ᱪᱮᱥᱴᱟ ᱡᱚᱝᱟᱜᱼᱟ, ᱟᱵᱚ ᱡᱚᱛᱚ ᱦᱚᱲ ᱵᱚᱱ ᱵᱟᱲᱟᱭ ᱜᱮᱭᱟ᱾ ᱟᱨ ᱱᱚᱣᱟ ᱦᱚᱸᱵᱚᱱ ᱵᱟᱲᱟᱭᱟ ᱡᱮ ᱵᱚᱞᱮ ᱟᱵᱚ ᱠᱚᱲᱟ ᱜᱤᱫᱽᱨᱟᱹ ᱦᱚᱸ ᱞᱟᱡ ᱠᱟᱠᱷᱟᱱᱟᱜ ᱛᱮ, ᱞᱟᱡ ᱠᱟᱨᱚᱱᱟᱜ ᱛᱮ ᱱᱟᱦᱟᱜ ᱛᱤᱱᱟᱹᱜ ᱵᱷᱟᱨᱚᱛ ᱫᱤᱥᱚᱢ ᱡᱟᱭᱜᱟ ᱡᱟᱭᱜᱟ ᱯᱨᱚᱛᱤᱴᱤ ᱨᱟᱡᱽᱡᱚ ᱵᱚᱱ ᱫᱟᱬᱟᱱ ᱠᱟᱱᱟ᱾ ᱟᱨ ᱫᱟᱬᱟ ᱠᱟᱛᱮ ᱯᱚᱨᱤᱵᱟᱨ ᱨᱮᱱ ᱡᱟᱦᱟᱸᱭ ᱦᱚᱲ ᱢᱮᱱᱟᱜ ᱠᱚᱣᱟ, ᱩᱱᱠᱩᱣᱟᱜ ᱞᱟᱡ ᱵᱚᱱ ᱯᱮᱨᱮᱡ ᱮᱫ ᱠᱟᱱᱟ᱾ ᱦᱮᱸ ᱜᱟᱛᱮ ᱠᱚ, ᱟᱨ ᱱᱚᱣᱟ ᱦᱚᱸᱧ ᱢᱮᱱ ᱠᱟᱜ ᱠᱟᱱᱟ ᱡᱮ ᱵᱚᱞᱮ ᱦᱚᱸᱜᱼᱚᱭ ᱟᱵᱚ ᱡᱮ ᱵᱤᱫᱮᱥ ᱵᱚᱱ ᱪᱟᱞᱟᱜ ᱠᱟᱱᱟ, ᱵᱟᱨᱦᱮ ᱫᱤᱥᱚᱢ ᱠᱟᱹᱢᱤ ᱵᱚᱱ ᱪᱟᱞᱟᱜ ᱠᱟᱱᱟ, ᱛᱚᱵᱮ ᱢᱤᱫᱴᱮᱡ ᱜᱚᱜᱚ ᱦᱚᱲ ᱪᱮᱛᱟᱱ ᱨᱮ ᱥᱚᱝᱥᱟᱨ ᱫᱟᱭᱤᱛᱛᱚ ᱮᱢ ᱠᱟᱛᱮ, ᱵᱷᱚᱨᱚᱥᱟ ᱠᱟᱛᱮ ᱛᱚᱵᱮ ᱟᱹᱱᱤᱡ ᱜᱮᱵᱚᱱ ᱪᱟᱞᱟᱜ ᱠᱟᱱᱟ᱾ ᱟᱵᱚ ᱡᱚᱛᱚ ᱦᱚᱲ ᱵᱚᱱ ᱵᱟᱲᱟᱭ ᱜᱮᱭᱟ᱾ ᱛᱚᱵᱮ ᱱᱩᱭ ᱱᱟᱦᱟᱜ ᱪᱮᱛᱟ ᱡᱟᱦᱟᱸᱭ ᱯᱟᱹᱦᱤᱞ ᱨᱮ ᱡᱮ ᱦᱩᱰᱤᱧ ᱢᱟᱪᱷᱟ ᱠᱞᱤᱯ ᱨᱮᱯᱮ ᱧᱮᱞ ᱠᱮᱫᱮ ᱛᱟᱵᱚᱱᱟ, ᱱᱩᱭ ᱢᱤᱫᱴᱮᱡ ᱜᱚᱜᱚ ᱦᱚᱲ, ᱛᱚ ᱱᱩᱭ ᱜᱚᱜᱚ ᱦᱚᱲ ᱫᱚ ᱱᱚᱝᱠᱟᱱᱟᱜ ᱮᱢᱚᱱᱮ ᱵᱟᱹᱲᱤᱡ ᱟᱠᱟᱜᱼᱟ, ᱱᱚᱝᱠᱟᱱᱟᱜ ᱮᱢᱚᱱᱮ ᱵᱟᱹᱲᱤᱡ ᱟᱠᱟᱜᱼᱟ, ᱪᱮᱫ ᱤᱧ ᱞᱟᱹᱭ ᱯᱮᱭᱟ, ᱢᱟᱱᱮ ᱞᱟᱹᱭ ᱠᱟᱛᱮ ᱦᱚᱸ ᱟᱹᱰᱤ ᱵᱟᱹᱲᱤᱡ ᱵᱩᱡᱷᱟᱹᱜ ᱠᱟᱱᱟ᱾ ᱠᱟᱨᱚᱱ ᱪᱮᱫᱟᱜ? ᱱᱩᱭ ᱨᱮᱱ ᱡᱟᱦᱟᱸᱭ ᱵᱟᱵᱟ ᱦᱚᱲ ᱢᱮᱱᱟᱭᱟ, ᱟᱹᱰᱤ ᱵᱷᱚᱨᱥᱟ ᱠᱟᱛᱮ ᱠᱟᱹᱢᱤ ᱵᱟᱹᱜᱤᱭᱟᱫᱮ ᱛᱟᱦᱮᱱᱟ᱾ ᱦᱮᱸ ᱜᱟᱛᱮ ᱠᱚ, ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ ᱡᱮ ᱵᱚᱞᱮ ᱟᱹᱰᱤ ᱵᱷᱚᱨᱥᱟ ᱠᱟᱛᱮ ᱩᱱᱤ ᱠᱟᱹᱢᱤ ᱵᱟᱹᱜᱤᱭᱟᱫᱮ ᱛᱟᱦᱮᱱᱟ, ᱮᱴᱟᱜ ᱨᱟᱡᱽᱡᱚ, ᱮᱴᱟᱜ ᱫᱤᱥᱚᱢᱮ ᱪᱟᱞᱟᱣ ᱞᱮᱱᱟ ᱟᱭᱟᱜ ᱞᱟᱡ ᱯᱮᱨᱮᱡ ᱞᱟᱹᱜᱤᱫ ᱛᱮ, ᱥᱮ ᱟᱡᱨᱮᱱ ᱯᱷᱮᱢᱮᱞᱤ ᱞᱟᱡ ᱯᱮᱨᱮᱡ ᱦᱚᱪᱚᱭ ᱛᱟᱠᱚ ᱠᱟᱠᱷᱟᱱᱟᱜ ᱛᱮ ᱡᱮ ᱮᱴᱟᱜ ᱫᱤᱥᱚᱢᱮ ᱪᱟᱞᱟᱣ ᱞᱮᱱᱟ᱾ ᱛᱚ ᱚᱱᱟ ᱢᱟᱡᱷᱠᱷᱟᱱᱮ ᱨᱮ ᱪᱮᱫ ᱪᱤᱠᱟᱹᱭᱮᱱᱟ? ᱚᱱᱟ ᱢᱟᱡᱷᱠᱷᱟᱱᱮ ᱨᱮ ᱩᱱᱤ ᱡᱟᱦᱟᱸᱭ ᱚᱲᱟᱜ ᱨᱮᱱ ᱜᱚᱜᱚ ᱦᱚᱲ ᱢᱮᱱᱟᱭᱟ, ᱡᱟᱦᱟᱸ ᱠᱞᱤᱯ ᱨᱮᱵᱚᱱ ᱧᱮᱞ ᱠᱮᱫᱮᱭᱟ, ᱩᱱᱤ ᱫᱚ ᱱᱟᱦᱟᱜ ᱦᱟᱺᱰᱤ ᱵᱮᱵᱥᱟ ᱥᱮ ᱯᱟᱹᱣᱨᱟᱹ ᱛᱤᱠᱤ ᱵᱤᱡᱽᱱᱮᱥ ᱮ ᱪᱟᱹᱞᱩ ᱠᱮᱫᱟ᱾ ᱦᱮᱸ ᱜᱟᱛᱮ ᱠᱚ, ᱡᱚᱠᱷᱚᱱ ᱠᱷᱟᱡ ᱜᱮ ᱚᱱᱟ ᱵᱤᱡᱽᱱᱮᱥ ᱮ ᱪᱟᱹᱞᱩ ᱠᱮᱫᱟ, ᱟᱨ ᱟᱵᱚ ᱦᱚᱲ ᱢᱟᱯᱮ ᱵᱟᱲᱟᱭ ᱜᱮᱭᱟ ᱯᱮ, ᱟᱹᱰᱤ ᱚᱞᱯᱚ ᱛᱮᱜᱮ, ᱛᱷᱚᱲᱟ ᱜᱟᱱ ᱛᱮᱜᱮ ᱵᱚᱱ, ᱛᱷᱚᱲᱟ ᱜᱟᱱ ᱴᱷᱚᱠ ᱠᱟᱛᱷᱟ ᱠᱚ ᱜᱟᱞᱢᱟᱨᱟᱣ ᱞᱮᱱᱠᱷᱟᱱ ᱡᱟᱦᱟᱸᱭ, ᱚᱱᱟ ᱛᱮᱦᱚᱸ ᱵᱚᱱ ᱯᱟᱹᱛᱭᱟᱹᱣ ᱜᱚᱫᱚᱜ ᱜᱮᱭᱟ᱾ ᱟᱵᱚᱨᱮᱱ ᱥᱟᱱᱛᱟᱲ ᱜᱚᱜᱚ ᱦᱚᱲ ᱢᱟ ᱵᱟᱲᱟᱭ ᱜᱮᱭᱟ ᱯᱮ ᱟᱨ ᱧᱮᱞ ᱠᱟᱜ ᱠᱚᱜᱮᱭᱟ ᱯᱮ᱾ ᱛᱚ ᱴᱷᱤᱠ ᱴᱷᱤᱠ ᱱᱚᱝᱠᱟ ᱜᱮ ᱢᱤᱫᱴᱮᱡ ᱪᱷᱟᱹᱛᱤᱠ ᱡᱟᱹᱛᱤ ᱦᱮᱡ ᱮᱱᱟ ᱩᱱᱠᱩ ᱚᱲᱟᱜ ᱨᱮ ᱱᱟᱦᱟᱜ᱾ ᱩᱱᱠᱩ ᱚᱲᱟᱜ ᱨᱮ ᱡᱚᱠᱷᱚᱱ ᱩᱱᱤ ᱪᱷᱟᱹᱛᱤᱠ ᱡᱟᱹᱛᱤ ᱦᱮᱡ ᱮᱱᱟ, ᱦᱮᱡ ᱛᱟᱭᱚᱢ ᱱᱟᱦᱟᱜ ᱵᱟᱹᱭ ᱵᱟᱹᱭ ᱛᱮ, ᱵᱟᱹᱭ ᱵᱟᱹᱭ ᱛᱮ ᱯᱟᱹᱣᱨᱟᱹ ᱧᱩ, ᱦᱟᱺᱰᱤ ᱧᱩ, ᱱᱚᱝᱠᱟ ᱫᱤᱱᱟᱹᱢ ᱦᱤᱞᱳᱜ ᱪᱚᱞᱟ, ᱩᱴᱷᱟ ᱵᱚᱥᱟ, ᱩᱴᱷᱟ ᱵᱚᱥᱟ ᱠᱚᱨᱛᱮ ᱠᱚᱨᱛᱮ ᱱᱤᱝᱠᱟ ᱜᱮ ᱵᱷᱟᱞᱮ ᱫᱤᱱ ᱜᱮ ᱪᱟᱞᱟᱣ ᱮᱱᱟ, ᱵᱷᱟᱞᱮ ᱫᱤᱱ ᱜᱮ ᱜᱚᱛᱚᱭᱮᱱᱟ᱾ ᱟᱵᱟᱨ ᱜᱚᱛᱚ ᱛᱟᱭᱚᱢ ᱱᱟᱦᱟᱜ ᱩᱱᱤ ᱡᱟᱦᱟᱸᱭ ᱪᱷᱟᱹᱛᱤᱠ ᱡᱟᱹᱛ ᱠᱟᱱᱟᱭ, ᱩᱱᱤ ᱱᱟᱦᱟᱜ ᱪᱮᱫ ᱪᱤᱠᱟᱹᱭᱮᱫᱟ? ᱯᱟᱹᱣᱨᱟᱹ ᱫᱟᱞᱟᱞᱤ, ᱯᱟᱹᱣᱨᱟᱹ ᱯᱟᱹᱭᱠᱟᱹᱨᱤ ᱮᱦᱚᱵ ᱠᱮᱫᱟ᱾ ᱟᱨ ᱯᱟᱹᱣᱨᱟᱹ ᱯᱟᱹᱭᱠᱟᱹᱨᱤ ᱡᱚᱠᱷᱚᱱ ᱠᱷᱟᱡ ᱮᱦᱚᱵ ᱠᱮᱫᱟ, ᱛᱟᱭᱱᱚᱢ ᱛᱮᱫᱚ ᱰᱮᱞᱤ ᱵᱟᱭ ᱰᱮᱞᱤ ᱚᱱᱟ ᱚᱲᱟᱜ ᱨᱮᱫᱚ ᱪᱟᱞᱟᱜ ᱦᱤᱡᱩᱜ ᱮ ᱮᱦᱚᱵ ᱮᱱᱟ, ᱴᱷᱤᱠ ᱜᱮᱭᱟ᱾ ᱟᱨ ᱡᱚᱠᱷᱚᱱ ᱠᱷᱟᱡ ᱜᱮ ᱪᱟᱞᱟᱜ ᱦᱤᱡᱩᱜ ᱮ ᱮᱦᱚᱵ ᱮᱱᱟ, ᱛᱚᱠᱷᱚᱱ ᱠᱷᱟᱡ ᱜᱮ ᱯᱨᱚᱛᱷᱚᱢ ᱨᱮᱫᱚ ᱨᱟᱪᱟ ᱨᱮᱭ ᱛᱤᱸᱜᱩ ᱞᱮᱱᱟ, ᱨᱟᱪᱟ ᱠᱷᱚᱡ ᱯᱤᱸᱰᱟᱹ ᱨᱮ ᱵᱚᱞᱚᱭᱮᱱᱟ, ᱯᱤᱸᱰᱟᱹ ᱠᱷᱚᱡ ᱚᱲᱟᱜ ᱨᱮ ᱵᱚᱞᱚᱭᱮᱱᱟ, ᱚᱲᱟᱜ ᱠᱷᱚᱡ ᱪᱟᱹᱣᱠᱤ ᱨᱮ ᱵᱚᱞᱚᱭᱮᱱᱟ, ᱟᱴᱮᱫ ᱨᱮ ᱵᱚᱞᱚᱭᱮᱱᱟ᱾ ᱛᱟᱦᱞᱮ ᱯᱮ ᱵᱩᱡᱷᱟᱹᱣ ᱫᱟᱲᱮᱭᱟᱜ ᱠᱟᱱᱟ ᱜᱮᱭᱟ ᱦᱟᱺᱰᱤ ᱵᱮᱵᱽᱥᱟ ᱨᱮ ᱛᱤᱱᱟᱹᱜ ᱜᱟᱱ ᱞᱟᱵᱷ ᱢᱮᱱᱟᱜᱼᱟ᱾ ᱟᱨ ᱚᱱᱟ ᱨᱮᱱᱟᱜ ᱜᱮ ᱠᱩᱲᱟᱹᱭ ᱫᱚ ᱱᱩᱭ ᱜᱚᱜᱚ ᱦᱚᱲ ᱫᱚᱭ ᱧᱟᱢᱮᱫ ᱠᱟᱱᱟ᱾ ᱵᱩᱡᱷᱟᱹᱣ ᱫᱟᱯᱮ? ᱠᱟᱨᱚᱱ ᱩᱱᱤ ᱛᱷᱚᱲᱟ ᱜᱟᱱ ᱦᱚᱸ ᱵᱟᱭ ᱦᱩᱫᱤᱥ ᱞᱮᱱᱟ, ᱠᱟᱹᱴᱤᱡ ᱪᱩᱞᱩᱝ ᱦᱚᱸ ᱵᱟᱭ ᱦᱩᱫᱤᱥ ᱞᱮᱱᱟ ᱡᱮ ᱤᱧ ᱨᱮᱱ ᱵᱟᱵᱟ ᱦᱚᱲ ᱤᱧ ᱵᱷᱚᱨᱥᱟ ᱠᱟᱛᱮ ᱥᱚᱝᱥᱟᱨ ᱮ ᱵᱟᱹᱜᱤ ᱦᱚᱴᱚ ᱠᱟᱜᱼᱟ, ᱟᱨ ᱤᱧ ᱵᱷᱚᱨᱥᱟ ᱠᱟᱛᱮ ᱛᱮᱦᱮᱧ ᱵᱤᱥᱥᱟᱹᱥ ᱫᱚᱦᱚ ᱠᱟᱛᱮ ᱩᱱᱤ ᱵᱤᱫᱮᱥ ᱨᱮ ᱠᱷᱟᱴᱟᱜ ᱠᱟᱱ ᱛᱤᱧᱟ᱾ ᱛᱮᱦᱮᱧ ᱤᱧ ᱱᱚᱣᱟ ᱯᱟᱹᱣᱨᱟᱹ ᱵᱤᱡᱽᱱᱮᱥ ᱠᱟᱨᱚᱱᱟᱜ ᱛᱮ ᱢᱤᱫᱴᱮᱡ ᱪᱷᱟᱹᱛᱤᱠ ᱡᱟᱹᱛ ᱵᱟᱵᱟ ᱦᱚᱲ ᱡᱮ ᱵᱚᱞᱮ ᱤᱧ ᱜᱤᱛᱤᱡᱚᱜ ᱡᱟᱭᱜᱟ ᱤᱧᱟᱹᱜ ᱚᱲᱟᱜ ᱨᱮᱧ ᱮᱢᱟᱣᱟᱭᱟ, ᱥᱮ ᱩᱱᱤ ᱥᱟᱶᱛᱮ ᱴᱟᱭᱤᱢ ᱤᱧ ᱯᱟᱥᱟ, ᱩᱱᱤ ᱥᱟᱶᱛᱮ ᱡᱟᱦᱟᱸ ᱵᱟᱹᱲᱤᱡ ᱵᱚᱱ ᱜᱷᱚᱴᱚᱱ ᱵᱚᱱ ᱜᱷᱚᱴᱚᱱᱮᱫ ᱠᱟᱱᱟ, ᱱᱚᱝᱠᱟᱱᱟᱜ ᱜᱷᱚᱴᱚᱱ ᱤᱧ ᱜᱷᱚᱴᱟᱣᱟ, ᱱᱚᱝᱠᱟᱱᱟᱜ ᱦᱩᱫᱤᱥ ᱧᱟᱢ ᱠᱮᱫᱟ ᱩᱱᱤ ᱪᱤᱠᱟᱛᱮ? ᱵᱩᱡᱷᱟᱹᱣ ᱫᱟᱲᱮᱭᱟᱜ ᱠᱟᱱᱟ ᱯᱮ? ᱛᱟᱦᱞᱮ ᱩᱱᱟᱹᱜ ᱨᱮᱜᱮ ᱵᱩᱡᱷᱟᱹᱜ ᱠᱟᱱᱟ ᱡᱮ ᱵᱚᱞᱮ ᱟᱵᱚ ᱥᱟᱱᱛᱟᱞ ᱥᱚᱢᱟᱡᱽ ᱨᱮ ᱛᱤᱱᱟᱹᱜ ᱜᱟᱱ ᱥᱟᱱᱛᱟᱞ ᱠᱩᱲᱤ ᱢᱮᱱᱟᱜ ᱠᱚᱣᱟ ᱥᱮ ᱜᱚᱜᱚ ᱦᱚᱲ ᱢᱮᱱᱟᱜ ᱠᱚᱣᱟ, ᱡᱮ ᱵᱮᱥᱤᱨ ᱵᱷᱟᱜᱽ ᱜᱮ ᱱᱟᱦᱟᱜ 100% ᱢᱚᱫᱽᱫᱷᱮ ᱠᱷᱚᱡ ᱫᱚ ᱱᱟᱦᱟᱜ 75% ᱜᱮ, 75% ᱜᱮ ᱱᱟᱦᱟᱜ ᱟᱹᱰᱤ ᱡᱟᱹᱥᱛᱤ ᱠᱚ ᱵᱟᱹᱲᱤᱡᱚᱜ ᱠᱟᱱᱟ᱾ ᱥᱚᱢᱟᱡᱽ ᱨᱮ ᱱᱚᱝᱠᱟ ᱧᱮᱞᱚᱜᱚᱜ ᱠᱟᱱᱟ, ᱴᱷᱤᱠ ᱜᱮᱭᱟ᱾ ᱛᱚ ᱚᱱᱟᱜᱤᱧ ᱢᱮᱱᱟ, ᱱᱚᱝᱠᱟ ᱜᱮ ᱵᱮᱥ ᱠᱚᱭᱮᱠ ᱫᱤᱱ ᱪᱟᱞᱟᱣᱱᱟ, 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 ᱯᱨᱚᱛᱤᱫᱤᱱ ᱞᱮᱠᱟ ᱚᱱᱠᱟ ᱪᱟᱞᱟᱜ ᱦᱤᱡᱩᱜ ᱟᱭ, ᱯᱟᱹᱣᱨᱟᱹᱭ ᱤᱫᱤᱭᱟᱭ, ᱟᱹᱜᱩᱭᱟᱭ, ᱚᱠᱟ ᱫᱚᱭ ᱜᱤᱛᱤᱡ ᱟᱸᱜᱟᱜᱼᱟ, ᱵᱷᱳᱨ ᱨᱮ ᱪᱟᱞᱟᱜᱼᱟ ᱚᱲᱟᱜ, ᱱᱚᱝᱠᱟ ᱦᱚᱸ ᱦᱩᱭᱩᱜᱚᱜᱼᱟ᱾ ᱛᱚ ᱴᱷᱤᱠ ᱱᱚᱝᱠᱟ ᱜᱮ ᱢᱤᱫ ᱫᱤᱱ ᱱᱟᱦᱟᱜ ᱪᱟᱸᱫᱚ ᱵᱚᱸᱜᱟᱭ ᱥᱚᱫᱚᱨ ᱤᱫᱤ ᱠᱮᱫᱟ᱾ ᱦᱮᱸ ᱜᱟᱛᱮ ᱠᱚ, ᱫᱤᱱᱟᱹᱢ ᱦᱤᱞᱳᱜ ᱫᱚ ᱪᱟᱸᱫᱚ ᱫᱚ ᱵᱟᱝᱜᱮ ᱪᱩᱠᱩ ᱢᱮᱭᱟ, ᱪᱟᱸᱫᱚ ᱫᱚ ᱢᱤᱫ ᱫᱤᱱ ᱵᱟᱝ ᱢᱤᱫ ᱫᱤᱱᱮ ᱥᱚᱫᱚᱨ ᱢᱮ ᱜᱮᱭᱟ᱾ ᱴᱷᱤᱠ ᱱᱚᱝᱠᱟ ᱜᱮ ᱱᱩᱭ ᱡᱟᱦᱟᱸᱭ ᱜᱚᱜᱚ ᱦᱚᱲ ᱠᱟᱱᱟᱭ, ᱦᱟᱡᱟᱨ ᱟᱡ ᱨᱮᱱ ᱵᱟᱵᱟ ᱦᱚᱲ ᱚᱲᱟᱜ ᱨᱮ ᱵᱟᱹᱱᱩᱭ ᱛᱟᱭ ᱨᱮᱦᱚᱸ, ᱡᱟᱦᱟᱸᱭ ᱟᱛᱳ ᱴᱚᱞᱟ ᱨᱮᱱ ᱠᱚᱲᱟ ᱢᱮᱱᱟᱜ ᱠᱚᱣᱟ, ᱩᱱᱠᱩ ᱴᱷᱮᱱ ᱱᱟᱦᱟᱜ ᱮ ᱥᱟᱵ ᱦᱚᱪᱚᱭᱮᱫᱮ ᱠᱟᱱᱟ᱾ ᱡᱚᱠᱷᱚᱱ ᱩᱱᱠᱩ ᱠᱚᱲᱟ ᱠᱚ, ᱟᱛᱳ ᱨᱮᱱ ᱠᱚᱲᱟ ᱠᱚ ᱚᱱᱟ ᱟᱥᱮ ᱯᱟᱥᱮ ᱨᱮᱠᱚ ᱛᱟᱦᱮᱸ ᱠᱟᱱᱟ, ᱩᱱ ᱚᱠᱛᱚ ᱨᱮᱜᱮ ᱱᱟᱦᱟᱜ ᱩᱱᱤ ᱡᱟᱦᱟᱸ ᱪᱷᱟᱹᱛᱤᱠ ᱡᱟᱹᱛ, ᱡᱟᱦᱟᱸ ᱯᱟᱹᱦᱤᱞ ᱵᱷᱤᱰᱤᱭᱳ ᱠᱞᱤᱯ ᱨᱮᱵᱚᱱ ᱧᱮᱞ ᱠᱮᱫᱮᱭᱟ, ᱡᱮ ᱩᱱᱤ ᱵᱷᱤᱰᱤᱭᱳ ᱠᱞᱤᱯ ᱨᱮᱵᱚᱱ ᱧᱮᱞ ᱠᱮᱫᱮᱭᱟ, ᱩᱱᱤ ᱪᱷᱟᱹᱛᱤᱠ ᱠᱚᱲᱟ ᱥᱮ ᱪᱷᱟᱹᱛᱤᱠ ᱦᱮᱨᱮᱞ ᱵᱚᱱ ᱢᱮᱱ ᱫᱟᱲᱮᱭᱟᱜᱼᱟ, ᱛᱚ ᱩᱱᱤ ᱫᱚ ᱱᱟᱦᱟᱜ ᱧᱤᱫᱟᱹ 1 ᱵᱟᱡᱮ ᱥᱮᱫ ᱡᱟᱸᱜᱤᱭᱟ ᱦᱚᱨᱚᱜ ᱠᱟᱛᱮ ᱩᱱᱤᱭᱟᱜ ᱚᱲᱟᱜ ᱮ ᱵᱚᱞᱚᱜ ᱠᱟᱱᱟ, ᱡᱟᱦᱟᱸ ᱨᱮᱫᱚ ᱩᱱᱤ ᱜᱚᱜᱚ ᱦᱚᱲ ᱯᱟᱹᱣᱨᱟᱹᱭ ᱵᱤᱡᱽᱱᱮᱥ ᱮᱫ ᱠᱟᱱ, ᱩᱱᱠᱩ ᱚᱲᱟᱜ ᱱᱟᱦᱟᱜ᱾ ᱡᱟᱸᱜᱤᱭᱟ ᱦᱚᱨᱚᱜ ᱠᱟᱛᱮ ᱩᱱᱤ ᱱᱟᱦᱟᱜ ᱮ ᱵᱚᱞᱚᱜ ᱠᱟᱱᱟ᱾ ᱟᱨ ᱡᱟᱸᱜᱤᱭᱟ ᱦᱚᱨᱚᱜ ᱠᱟᱛᱮ ᱜᱮ ᱱᱟᱦᱟᱜ ᱠᱚ ᱥᱟᱵ ᱟᱠᱟᱫᱮᱭᱟ᱾ ᱦᱮᱸ ᱜᱟᱛᱮ ᱠᱚ, ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ ᱟᱨ ᱡᱟᱱᱢᱤᱱ ᱠᱟᱛᱷᱟ ᱠᱟᱱᱟ᱾ ᱠᱟᱨᱚᱱ ᱪᱮᱫᱟᱜ ᱥᱮ ᱱᱚᱣᱟ ᱵᱷᱤᱰᱤᱭᱳ ᱨᱮ ᱟᱠᱚ ᱱᱤᱡᱮᱛᱮ ᱯᱷᱳᱱ ᱠᱟᱛᱮ ᱠᱚ ᱞᱟᱹᱭ ᱠᱟᱜᱼᱟ ᱡᱮ ᱱᱚᱝᱠᱟ ᱱᱚᱝᱠᱟ ᱜᱷᱚᱴᱚᱱᱟ ᱠᱟᱱᱟ, ᱱᱚᱝᱠᱟ ᱱᱚᱝᱠᱟ ᱜᱷᱚᱴᱚᱱᱟ ᱦᱩᱭ ᱟᱠᱟᱱᱟ᱾ ᱚᱱᱟ ᱠᱟᱨᱚᱱ ᱛᱮ ᱵᱟᱫᱽᱫᱷᱚᱭᱮᱱᱟᱹᱧ ᱱᱚᱣᱟ ᱵᱷᱤᱰᱤᱭᱳ ᱵᱮᱱᱟᱣ ᱞᱟᱹᱜᱤᱫ ᱛᱮ᱾ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱛᱟᱦᱚᱞᱮ ᱯᱟᱹᱣᱨᱟᱹ ᱵᱤᱡᱽᱱᱮᱥ ᱨᱮ ᱛᱤᱱᱟᱹᱜ ᱜᱟᱱ ᱞᱟᱵᱷ ᱟᱨ ᱛᱤᱱᱟᱹᱜ ᱜᱟᱱ ᱞᱚᱠᱥᱟᱱ᱾ ᱮᱸᱰᱮ ᱜᱮ ᱵᱩᱡᱷᱟᱹᱣ ᱛᱟᱵᱚᱱ ᱯᱮ, ᱵᱤᱪᱟᱹᱨ ᱛᱟᱵᱚᱱ ᱯᱮ ᱟᱯᱮ ᱜᱮ ᱡᱮ ᱵᱚᱞᱮ ᱱᱚᱣᱟ ᱯᱟᱹᱣᱨᱟᱹ ᱵᱤᱡᱽᱱᱮᱥ ᱨᱮ ᱛᱤᱱᱟᱹᱜ ᱜᱟᱱ ᱞᱟᱵᱷ ᱢᱮᱱᱟᱜᱼᱟ, ᱛᱤᱱᱟᱹᱜ ᱜᱟᱱ ᱞᱚᱥ ᱢᱮᱱᱟᱜᱼᱟ᱾ ᱟᱯᱮ ᱜᱮ ᱦᱤᱥᱟᱹᱵ ᱛᱟᱵᱚᱱ ᱯᱮ ᱟᱨ ᱠᱚᱢᱮᱱᱴ ᱨᱮᱯᱮ ᱞᱟᱹᱭ ᱛᱟᱵᱚᱱᱟ᱾ ᱟᱨ ᱚᱱᱟᱜᱤᱧ ᱢᱮᱱᱫᱟ ᱡᱮ ᱚᱱᱟ ᱨᱮᱱᱟᱜ ᱦᱩᱰᱤᱧ ᱢᱟᱪᱷᱟ ᱵᱷᱤᱰᱤᱭᱳ ᱠᱞᱤᱯ ᱢᱮᱱᱟᱜᱼᱟ, ᱚᱱᱟ ᱦᱩᱰᱤᱧ ᱢᱟᱪᱷᱟ ᱵᱷᱤᱰᱤᱭᱳ ᱠᱞᱤᱯ ᱜᱮ ᱛᱷᱚᱲᱟ ᱵᱚᱱ ᱧᱮᱞ ᱢᱟᱲᱟᱝᱟ, ᱠᱟᱹᱴᱤᱡ ᱵᱚᱱ ᱧᱮᱞ ᱢᱟᱲᱟᱝᱟ, ᱛᱟᱨᱯᱚᱨ ᱵᱚᱱ ᱠᱟᱛᱷᱟᱜ ᱠᱟᱱᱟ᱾ ᱟᱨ ᱢᱤᱫᱴᱮᱱ ᱵᱟᱨ ᱜᱮᱞᱮ ᱮᱸᱜᱟᱛᱤ ᱟᱭᱳ ᱛᱮᱞᱮ ᱞᱟᱵᱷ ᱧᱟᱢ ᱟᱠᱟᱫᱮᱭᱟ᱾ ᱟᱞᱮ ᱦᱚᱸ ᱟᱹᱰᱤ ᱨᱟᱹᱥᱠᱟᱹ ᱨᱮ ᱢᱮᱱᱟᱜ ᱞᱮᱭᱟ᱾ ᱥᱟᱞᱟ ᱦᱚᱞᱟ ᱢᱟᱦᱫᱮᱨ ᱜᱮᱠᱚ ᱠᱩᱢᱵᱽᱲᱩ ᱞᱮᱫ ᱞᱮᱭᱟ, ᱛᱤᱦᱤᱧ ᱢᱟ ᱡᱩᱫᱟᱹ ᱠᱩᱢᱵᱽᱲᱩ ᱞᱮ ᱧᱟᱢ ᱟᱠᱟᱫᱮᱭᱟ᱾ ᱫᱷᱩᱨ ᱵᱩᱨᱪᱩ ᱛᱩᱵᱟᱨ᱾ ᱱᱩᱭ ᱫᱤᱠᱩ ᱫᱚᱭ ᱢᱮᱱᱫᱟ, "ᱤᱧ ᱫᱚ ᱦᱟᱺᱰᱤ ᱧᱩᱧ ᱦᱮᱡ ᱞᱮᱱᱟ", ᱞᱮᱠᱤᱱ ᱱᱩᱭ ᱠᱟᱪᱷᱟ ᱨᱮ ᱦᱟᱺᱰᱤ ᱠᱤᱨᱤᱧᱮᱫ ᱠᱟᱱ ᱛᱟᱦᱮᱸᱫ, ᱵᱩᱡᱷᱟᱹᱣ ᱜᱮ ᱵᱟᱝ ᱧᱟᱢᱚᱜ ᱠᱟᱱᱟ ᱪᱮᱫ ᱞᱮᱠᱟᱱ ᱦᱟᱺᱰᱤ ᱵᱟᱝ᱾ ᱦᱮᱸ, ᱪᱟᱞᱟᱜ ᱟᱹᱧ ᱦᱟᱸᱜ, ᱵᱟᱹᱧ ᱟᱫᱚᱜᱚᱜ ᱠᱟᱱᱟ ᱥᱮ᱾ ᱴᱷᱤᱠ ᱜᱮᱭᱟ, ᱦᱩᱭᱱᱟ ᱛᱚ, ᱦᱩᱭᱱᱟ᱾ ᱱᱤᱭᱟᱹ ᱫᱚ ᱜᱟᱰᱟ ᱴᱚᱞᱟ ᱯᱟᱦᱟᱲᱤᱭᱟᱹ ᱨᱮᱱᱟᱜ ᱵᱷᱤᱰᱤᱭᱳ ᱠᱟᱱᱟ, ᱧᱮᱞ ᱠᱟᱫᱟ ᱵᱚᱱ ᱯᱮ᱾ ᱩᱱᱤ ᱟᱹᱰᱤ ᱩᱠᱩᱭ᱾ ᱪᱮᱫ ᱞᱮᱠᱟ ᱦᱟᱺᱰᱤ ᱩᱠᱩ ᱠᱮᱫ ᱢᱮ ᱱᱤᱛᱚᱜ? ᱪᱮᱫ ᱞᱮᱠᱟ? ᱪᱮᱫ ᱞᱮᱠᱟ ᱴᱷᱚᱠ ᱠᱮᱫᱟ ᱵᱟᱹᱱᱩᱭᱟ ᱪᱤᱞᱤ ᱜᱮ᱾ ᱟᱨ ᱱᱩᱭ ᱡᱷᱩᱴᱟ ᱤᱧ ᱫᱤᱫᱤ ᱪᱮᱫ ᱢᱮᱱ ᱠᱮᱫᱟ? ᱪᱤᱞᱤ ᱜᱮ ᱵᱟᱹᱱᱩᱭᱟ᱾ ᱟᱞᱮ ᱩᱱᱟᱹᱜ ᱰᱷᱮᱨ ᱠᱚᱲᱟ ᱢᱮᱱᱟᱜ ᱞᱮ, 10 ᱵᱟᱡᱮ ᱠᱷᱚᱱ ᱞᱮ ᱵᱮᱸᱜᱮᱫ ᱠᱟᱱ᱾ ᱵᱮᱸᱜᱮᱫ ᱠᱟᱱ ᱞᱮ, ᱵᱮᱲᱟ ᱠᱚᱞᱮ ᱟᱹᱪᱩᱨ ᱟᱠᱟᱱ᱾ ᱵᱮᱲᱟ ᱜᱚᱴᱟ, ᱥᱟᱞᱟ ᱦᱚᱲ ᱠᱚ ᱜᱚᱴᱟ ᱦᱟᱱᱟ ᱤᱭᱟᱹ ᱯᱷᱩᱞ ᱥᱮᱞ ᱠᱟᱛᱮ, ᱦᱟᱱᱟ ᱜᱮᱨᱮᱡᱽ ᱥᱮᱞ ᱠᱟᱛᱮ ᱞᱮ ᱟᱹᱪᱩᱨ ᱵᱟᱲᱟᱭ ᱠᱟᱱ᱾ ᱯᱷᱟᱞᱛᱩ ᱜᱮ᱾ ᱠᱚᱲᱟ इधर छुपा लो, लाठी दो तो, बहुत हो गया। ᱦᱮᱸ? ᱫᱟᱱ, ᱫᱟᱱ᱾ ᱫᱟᱞᱮᱭᱟᱢ? ᱵᱟᱝ, ᱟᱭᱢᱟ ᱫᱷᱩᱢ ᱞᱮ ᱮᱢᱟ ᱠᱚᱫᱮᱭᱟ᱾ बबलू, उसका बाल हटाओ, बाल हटाओ। ए, इसको पूछो, घर कहाँ है इसका? घर कहाँ है भाई? चेहरा दुखता नहीं? हाँ, पूरा वीडियो खींचो, फोटो भी खींचो, साथ में। ए, लखीराम, ᱟᱸᱡᱚᱢ ᱢᱮ, ᱴᱷᱤᱠ? साला झोला ही दिखाई नहीं देता। ᱞᱚᱠᱠᱷᱤᱨᱟᱢ ᱭᱟ, ᱡᱚᱦᱟᱨ ᱜᱮ ᱢᱮᱱᱟᱢ, ᱴᱷᱤᱠ ᱜᱮᱭᱟ? ᱟᱞᱮ ᱞᱟᱭᱤᱵᱷ ᱵᱷᱤᱰᱤᱭᱳ ᱞᱮ ᱵᱟᱱᱟᱣ ᱮᱫᱟ, ᱴᱷᱤᱠ ᱜᱮᱭᱟ? ओए, यहाँ, ए, आराम से वीडियो यहाँ बना तो। हाँ। पूरा डिटेल बताना। रुको, हम पहले इसमें बोलते हैं। ᱛᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ, ᱤᱧ ᱚᱵᱚᱥᱥᱳᱭ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱨᱤᱯᱞᱟᱭ ᱮᱢ ᱨᱮᱱᱟᱜ ᱤᱧ ᱪᱮᱥᱴᱟᱭᱟ, ᱴᱷᱤᱠ ᱜᱮᱭᱟ? ᱛᱚ ᱪᱚᱞᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫᱟ, ᱟᱨᱦᱚᱸ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ ᱛᱮᱦᱮᱧ ᱫᱚ, ᱢᱟ ᱛᱟᱦᱚᱞᱮ ᱱᱤᱭᱟᱹ ᱠᱟᱛᱮ ᱜᱮ ᱢᱩᱪᱟᱹᱫ ᱨᱮ ᱡᱚᱦᱟᱨ᱾